ᱪᱤᱞᱤᱭᱟ ᱯᱚᱴᱤᱭᱟ, ᱪᱮᱫᱟᱜ ᱤᱱᱟᱹᱜ ᱦᱚᱲ ᱛᱟᱞᱟ ᱨᱮᱫᱚᱢ ᱨᱟᱨᱟᱜ ᱠᱟᱱᱟ? ᱪᱤᱠᱟᱹᱭᱱᱟᱢ? ᱟᱨ ᱪᱮᱫ ᱤᱧ ᱞᱟᱹᱭᱟ, ᱤᱧ ᱜᱚᱜᱚ ᱵᱟᱵᱟ ᱛᱟᱹᱠᱤᱱ ᱟᱹᱰᱤ ᱠᱟᱡᱟᱠ ᱤᱧ ᱩᱭᱦᱟᱹᱨᱮᱫ ᱠᱤᱱᱟ᱾ ᱪᱮᱫᱟᱜ ᱮᱢ ᱩᱭᱦᱟᱹᱨᱮᱫ ᱠᱤᱱᱟ? ᱦᱚᱦᱚᱣᱟᱠᱤᱱ ᱢᱮ ᱟᱢ ᱴᱷᱮᱡ᱾ ᱟᱪᱪᱷᱟ, ᱢᱤᱫ ᱠᱟᱛᱷᱟᱧ ᱢᱮᱛᱟᱢᱟ, ᱟᱢᱮᱢ ᱤᱡ ᱞᱮᱠᱷᱟᱡ ᱪᱮᱫ ᱚᱱᱟ ᱫᱚ ᱞᱟᱡ ᱨᱮᱢ ᱟᱫᱮᱨ ᱨᱩᱣᱟᱹᱲ ᱫᱟᱲᱮᱭᱟᱜ ᱜᱮᱭᱟ? ᱵᱟᱝ᱾ ᱟᱨ ᱚᱠᱟ ᱡᱤᱱᱤᱥ ᱟᱢᱟᱜ ᱢᱚᱪᱟ ᱠᱷᱚᱡ ᱮᱢ ᱨᱚᱲ ᱠᱮᱫᱟ, ᱚᱱᱟ ᱡᱤᱱᱤᱥ ᱟᱢᱟᱜ ᱢᱚᱪᱟ ᱨᱮᱢ ᱟᱫᱮᱨ ᱫᱟᱲᱮᱭᱟᱜ ᱜᱮᱭᱟ? ᱵᱟᱝ᱾ ᱟᱨᱮ, ᱱᱚᱣᱟ ᱢᱟ ᱟᱹᱰᱤ ᱟᱞᱜᱟ ᱵᱩᱡᱷᱟᱹᱣ ᱠᱟᱛᱷᱟ ᱠᱟᱱ, ᱡᱚᱛᱚ ᱦᱚᱲ ᱜᱮᱠᱚ ᱵᱩᱡᱷᱟᱹᱣᱟ ᱱᱚᱣᱟ ᱫᱚ᱾ ᱢᱮᱱᱠᱷᱟᱱ ᱟᱢ ᱫᱚ ᱵᱟᱢ ᱵᱩᱡᱷᱟᱹᱣ ᱫᱟ᱾ ᱟᱢᱮᱢ ᱵᱟᱰᱟᱭ ᱜᱮᱭᱟ ᱤᱧ ᱵᱟᱵᱟ ᱜᱚᱜᱚ ᱛᱟᱹᱠᱤᱱ ᱵᱟᱹᱱᱩᱜ ᱠᱤᱱᱟ, ᱟᱨᱮᱢ ᱢᱤᱛᱟᱹᱧ ᱠᱟᱱᱟ ᱦᱚᱦᱚᱣ ᱠᱤᱱ ᱢᱮ᱾ ᱤᱧ ᱜᱚᱜᱚ ᱵᱟᱵᱟ ᱛᱟᱹᱠᱤᱱ ᱫᱚ ᱪᱮᱫ ᱤᱧᱟᱹᱜ ᱯᱚᱠᱮᱴ ᱨᱮᱧ ᱟᱫᱮᱨ ᱟᱠᱟᱫ ᱠᱤᱱᱟ ᱥᱮ ᱪᱮᱫ? ᱟᱫᱚ ᱭᱟ, ᱚᱱᱟ ᱜᱮᱢ ᱞᱟᱹᱭᱟ ᱛᱚᱵᱮ ᱛᱚ᱾ ᱟᱨᱮ, ᱪᱮᱫ ᱞᱟᱹᱜᱤᱫ ᱛᱚᱵᱮᱧ ᱨᱟᱨᱟᱜ ᱠᱟᱱᱟ? ᱵᱟᱢ ᱧᱮᱧᱮᱞ ᱠᱟᱱᱟ? ᱦᱟᱴ! ᱮᱭᱟ ᱵᱟᱹᱵᱩ, ᱫᱮᱞᱟ ᱟᱞᱮ ᱚᱲᱟᱜ ᱛᱮᱧ ᱤᱫᱤ ᱢᱮᱭᱟ᱾ ᱟᱞᱮ ᱜᱮ ᱟᱢ ᱵᱟᱵᱟ ᱟᱨ ᱟᱞᱮ ᱜᱮ ᱟᱢ ᱜᱚᱜᱚ ᱫᱚ᱾ ᱡᱟᱦᱟᱱᱟᱜ ᱜᱮᱢ ᱠᱷᱚᱡᱽ, ᱚᱱᱟ ᱜᱮ ᱠᱚᱭ ᱞᱮᱢ᱾ ᱟᱨ ᱟᱞᱮ ᱜᱮ ᱜᱚᱜᱚ ᱵᱟᱵᱟ ᱟᱞᱮ ᱢᱮ, ᱟᱞᱮ ᱡᱚᱛᱚ ᱜᱮ ᱟᱢᱨᱮᱱ ᱜᱚᱜᱚ ᱵᱟᱵᱟ ᱫᱚ᱾ ᱦᱮᱸ ᱢᱟ ᱛᱚᱵᱮ, ᱛᱮᱦᱮᱧ ᱠᱷᱚᱡ ᱫᱚ ᱵᱟᱹᱧ ᱨᱟᱜᱟ, ᱪᱮᱫ ᱦᱚᱸ ᱵᱟᱹᱧ ᱪᱤᱱᱛᱟᱹᱜᱼᱟ, ᱤᱧ ᱜᱚᱜᱚ ᱛᱟᱹᱠᱤᱱ ᱵᱟᱹᱧ ᱩᱭᱦᱟᱹᱨ ᱠᱚᱣᱟ᱾ ᱟᱯᱮ ᱡᱚᱛᱚ ᱜᱮ ᱤᱧ ᱨᱮᱱ ᱜᱚᱜᱚ ᱟᱨ ᱵᱟᱵᱟ ᱛᱚ᱾ ᱪᱤᱞᱤᱭᱟ ᱯᱩᱴᱤᱭᱟ, ᱪᱮᱫ ᱮᱢ ᱨᱟᱜ ᱡᱚᱝ ᱠᱟᱱᱟ ᱱᱚᱸᱰᱮ ᱫᱚ? ᱪᱮᱫ ᱤᱧ ᱢᱮᱱᱟ ᱢᱟᱨᱟᱝᱵᱟ, ᱟᱹᱰᱤ ᱢᱩᱥᱠᱤᱞ ᱨᱤᱧ ᱯᱟᱲᱟᱣ ᱟᱠᱟᱱᱟ᱾ ᱪᱮᱫ ᱢᱩᱥᱠᱤᱞ? ᱞᱟᱹᱭᱟᱢ ᱛᱚᱵᱮ ᱥᱮ᱾ ᱵᱟᱲᱟᱭ ᱜᱮᱭᱟᱢ ᱢᱟᱨᱟᱝᱵᱟ, ᱤᱧ ᱵᱚᱭᱦᱟ ᱠᱩᱲᱤ ᱜᱚᱡ ᱮᱱᱟ ᱛᱚᱨ᱾ ᱩᱱ ᱠᱷᱚᱡ ᱠᱟᱡᱟᱠ ᱤᱧ ᱩᱭᱦᱟᱹᱨ ᱫᱤ ᱠᱟᱱᱟ, ᱡᱤᱣᱤ ᱫᱚ ᱩᱰᱟᱹᱣ ᱵᱟᱲᱟᱭ ᱠᱟᱱ ᱛᱤᱧᱟ ᱩᱱᱤ ᱥᱮᱸᱫᱽᱨᱟ ᱨᱮ᱾ ᱟᱨᱮ, ᱟᱢ ᱥᱟᱢᱱᱮ ᱨᱮ ᱱᱩᱭ ᱦᱚᱯᱚᱱ ᱢᱟᱹᱭ ᱢᱮᱱᱟᱭ, ᱱᱩᱭ ᱨᱮᱜᱮ ᱢᱚᱱᱮ ᱫᱚ ᱰᱷᱟᱝ ᱛᱟᱢ, ᱱᱩᱭ ᱜᱮ ᱟᱢ ᱵᱚᱭᱦᱟ ᱢᱟᱱᱟᱣᱮᱢ᱾ ᱦᱮᱸ ᱯᱩᱴᱤᱭᱟ, ᱤᱧ ᱜᱮ ᱟᱢ ᱵᱚᱭᱦᱟ ᱫᱚ᱾ ᱟᱫᱚ ᱟᱞᱚᱢ ᱪᱤᱱᱛᱟᱹᱜᱼᱟ ᱱᱤᱛ ᱠᱷᱚᱡ ᱫᱚ᱾ ᱦᱮᱸ ᱛᱚᱵᱮ, ᱵᱟᱹᱧ ᱪᱤᱱᱛᱟᱹᱜᱼᱟ᱾ ᱟᱯᱮ ᱡᱚᱛᱚ ᱜᱮ ᱤᱧ ᱵᱚᱭᱦᱟ ᱛᱟᱠᱚ ᱫᱚ᱾ ᱦᱮᱸᱫᱟᱭᱟ ᱯᱚᱴᱤᱭᱟ, ᱪᱤᱠᱟᱭᱱᱟᱢ ᱟᱨᱦᱚᱸ? ᱟᱨᱮ, ᱪᱮᱫ ᱤᱧ ᱞᱟᱹᱭᱟ? ᱤᱧ ᱵᱟᱹᱦᱩᱭ ᱜᱚᱡ ᱮᱱᱟ, ᱩᱭᱦᱟᱹᱨ ᱫᱤ ᱠᱟᱹᱱᱟᱹᱧ ᱟᱹᱰᱤ ᱠᱟᱡᱟᱠ᱾ ᱟᱢ ᱵᱟᱹᱦᱩᱭ ᱜᱚᱡ ᱮᱱᱟ? ᱢᱮᱱ ᱛᱚᱵᱮ, ᱤᱧᱟᱹᱜ ᱫᱚ ᱠᱟᱹᱢᱤ ᱢᱮᱱᱟᱜᱼᱟ᱾ ᱪᱮᱫᱟᱜ ᱵᱚᱞᱮ ᱛᱤᱦᱤᱧ ᱫᱚ ᱪᱤᱞᱤ ᱵᱟᱹᱦᱩ ᱠᱩᱲᱤ ᱦᱚᱸ ᱵᱟᱠᱚ ᱧᱮᱞ ᱧᱟᱢᱚᱜ ᱠᱟᱱᱟ? ᱵᱩᱡᱷᱟᱹᱣ ᱜᱮ ᱵᱟᱹᱧ ᱧᱟᱢᱮᱫ ᱠᱟᱱᱟ᱾ ᱤᱧ ᱧᱮᱞᱛᱮ ᱠᱷᱟᱹᱞᱤ ᱠᱚ ᱩᱠᱩᱜ ᱠᱟᱱᱟ᱾ ᱤᱧ ᱫᱟᱭᱟ, ᱪᱮᱫᱟᱜ ᱵᱟᱠᱚ ᱩᱠᱩᱜᱼᱟ? ᱟᱢ ᱵᱟᱹᱦᱩ ᱞᱟᱹᱜᱤᱫ ᱠᱚ ᱵᱚᱞᱮ ᱡᱚᱛᱚ ᱦᱚᱲ